ᱞᱟᱭᱠᱤ ᱠᱷᱚᱱ ᱪᱤᱱᱦᱟᱹ ᱯᱟᱱᱟᱯ ᱞᱮᱱᱟᱞᱤᱧ, ᱠᱤᱱᱛᱩ ᱱᱤᱛ ᱫᱷᱟᱹᱵᱤᱡ ᱠᱚᱱᱴᱟᱠᱴ ᱨᱮ ᱢᱮᱱᱟᱭᱟ ᱟᱨ ᱨᱮᱜᱩᱞᱟᱨ ᱴᱟᱪ ᱨᱮ ᱢᱮᱱᱟᱭᱟ᱾ ᱦᱳᱭ, ᱟᱨ ᱚᱱᱟ ᱠᱷᱟᱹᱛᱤᱨ ᱧᱮᱞ ᱫᱟᱲᱮᱭᱟᱜᱼᱟ ᱯᱮ, ᱫᱟᱫᱟ ᱞᱟᱹᱜᱤᱫ ᱞᱟᱥᱴ ᱨᱮ ᱯᱩᱨᱟᱹ ᱥᱯᱮᱥᱟᱞ ᱤᱧ ᱞᱟᱹᱜᱤᱫ, ᱢᱟᱱᱮ ᱛᱤᱱᱟᱹᱝ ᱠᱩᱥᱤᱭᱟᱹᱧ ᱜᱮᱭᱟ, ᱧᱮᱞ ᱫᱟᱲᱮᱭᱟᱜᱼᱟ ᱯᱮ, ᱨᱟᱠᱷᱤ ᱦᱚᱸ ᱵᱷᱮᱡᱟ ᱟᱹᱫᱤᱧᱟ᱾ ᱟᱨ ᱯᱩᱨᱟᱹ ᱟᱞᱮ ᱢᱟ ᱯᱩᱨᱟᱹ ᱥᱚᱠᱴ ᱩᱛᱟᱹᱨ ᱮᱱᱟᱞᱮ᱾ ᱦᱳᱭ᱾ ᱦᱮᱞᱳ, ᱜᱩᱰ ᱢᱚᱨᱱᱤᱝ ᱥᱟᱱᱟᱢ ᱠᱚᱜᱮ, ᱟᱨ ᱦᱮᱯᱤ ᱨᱟᱠᱷᱤ ᱴᱩ ᱚᱞ᱾ ᱛᱮᱦᱮᱧ ᱨᱟᱠᱷᱤ, ᱟᱨ ᱛᱮᱦᱮᱧ ᱦᱮᱡ ᱠᱟᱹᱱᱟᱹᱧ ᱱᱚᱰᱮ᱾ ᱛᱚ ᱤᱧ ᱵᱟᱹᱵᱩ ᱱᱤᱛᱚᱜ ᱨᱟᱠᱷᱤ ᱛᱚᱞᱮᱭᱟᱹᱧ᱾ ᱵᱟᱹᱵᱩ ᱫᱚ ᱱᱤᱛᱚᱜ ᱢᱟᱱᱮ ᱪᱮᱫ ᱛᱩᱯᱩ ᱪᱟᱞᱟᱣ ᱠᱟᱱᱟᱭ᱾ ᱤᱧ ᱛᱩᱯᱩ ᱯᱷᱟᱨᱪᱟ ᱠᱟᱛᱮ ᱨᱮᱰᱤ ᱠᱟᱛᱮ ᱯᱩᱨᱟᱹ ᱢᱮᱱᱟᱹᱧ, ᱟᱨ ᱤᱧᱟᱹᱜ ᱡᱷᱚᱛᱚ ᱨᱮᱰᱤ ᱦᱩᱭ ᱪᱟᱵᱟ ᱟᱠᱟᱱᱟ᱾ ᱱᱤᱛᱚᱜ ᱩᱱᱤ ᱨᱟᱠᱷᱤ ᱛᱚᱞᱮᱭᱟᱹᱧ, ᱛᱚ ᱧᱮᱞ ᱯᱮ ᱥᱟᱢᱟᱝ ᱥᱮᱱ᱾ ᱟᱨ ᱱᱩᱭ ᱡᱚᱱᱫᱨᱟ, ᱡᱚᱱᱫᱨᱟ ᱠᱚᱭᱚᱜ ᱢᱮ, ᱡᱚᱱᱫᱨᱟ᱾ ᱩᱱᱤ ᱡᱚᱱᱫᱨᱟ ᱵᱟᱭ ᱨᱮᱰᱤ ᱠᱟᱱᱟᱭ᱾ ᱤᱧ ᱱᱤᱛᱚᱜ ᱨᱮᱰᱤ ᱦᱩᱭ ᱪᱟᱵᱟ ᱠᱟᱱᱟᱹᱧ᱾ ᱵᱟᱹᱵᱩ, ᱵᱟᱹᱵᱩ ᱨᱮᱰᱤ ᱦᱩᱭ ᱠᱟᱱᱟᱢ? ᱦᱤᱡᱩᱜ ᱢᱮ ᱟᱨ ᱫᱮᱠᱷᱟᱭ ᱯᱮ ᱢᱟ ᱪᱤᱠᱟᱹᱭᱮᱫᱟᱭ᱾ ᱢᱟ ᱫᱚ ᱫᱮᱠᱷᱤ᱾ ᱢᱟ᱾ ᱟᱨ ᱢᱟ ᱱᱚᱰᱮ ᱪᱮᱫ ᱪᱤᱠᱟᱹᱭᱮᱫᱟᱢ? ᱱᱤᱛᱚᱜ ᱠᱟᱠᱨᱚᱞ ᱵᱷᱟᱡᱟᱭᱮᱫ ᱤᱧ᱾ ᱠᱟᱠᱨᱚᱞ ᱵᱷᱟᱹᱡᱤᱭᱮᱫᱟᱭ᱾ ᱟᱨ ᱦᱟᱱᱛᱮ ᱨᱮ ᱵᱷᱟᱡᱟ ᱦᱩᱭ ᱠᱟᱱᱟ᱾ ᱟᱨ ᱪᱮᱫ ᱪᱮᱫ ᱢᱮᱱᱟᱜᱼᱟ ᱛᱮᱦᱮᱧ? ᱟᱨ ᱱᱚᱰᱮ ᱪᱮᱫ ᱢᱮᱱᱟᱜᱼᱟ ᱫᱮᱠᱷᱤ, ᱪᱮᱫ ᱥᱯᱮᱥᱟᱞ ᱛᱮᱦᱮᱧ? ᱳ ᱣᱟᱣ, ᱦᱟᱹᱠᱩ ᱩᱛᱩ, ᱦᱟᱹᱠᱩ ᱩᱛᱩ ᱟᱨ ᱫᱟᱠᱟ᱾ ᱵᱟᱥ, ᱱᱚᱝᱠᱟ ᱜᱮ ᱱᱚᱣᱟ, ᱵᱟᱥ ᱱᱚᱝᱠᱟ ᱜᱮ ᱟᱞᱮ ᱢᱟᱱᱟᱣᱮᱫ ᱟᱞᱮ ᱛᱮᱦᱮᱧ᱾ ᱟᱨ ᱫᱮᱠᱷᱤ ᱤᱧ ᱵᱟᱹᱵᱩ ᱚᱠᱟᱭᱮᱱᱟᱭ? ᱤᱧ ᱡᱮ ᱵᱟᱹᱵᱩ ᱨᱮᱰᱤ ᱪᱟᱵᱟ ᱟᱠᱟᱱᱟᱭ᱾ ᱪᱮᱫ ᱜᱤᱯᱷᱴ ᱮᱢᱟᱹᱧᱟᱢ? ᱵᱟᱝᱟ, ᱤᱧ ᱜᱤᱯᱷᱴ ᱫᱚᱨᱠᱟᱨ᱾ ᱟᱹᱰᱤ ᱦᱤᱨᱳ ᱞᱮᱠᱟ ᱧᱮᱞᱚᱜ ᱠᱟᱱᱟᱭ, ᱧᱮᱞ ᱯᱮ᱾ ᱤᱧ ᱵᱟᱹᱵᱩ ᱠᱟᱱᱟᱭ᱾ ᱪᱚᱞ ᱟᱭ, ᱛᱟᱲᱟᱛᱟᱲᱤ ᱟᱭ, ᱛᱚᱵᱮ ᱯᱟᱲᱟᱵᱚ᱾ এই পাগলা দাদা তো আমার বড়, ওকে রাখি পরাবো আমি। তোর জন্য এটা, এটা তোর জন্য। না, ওটা আমি করবো। ভালো লাগছে রাখিটা? ᱮ ᱵᱟᱹᱵᱩ, ᱢᱮᱛᱟᱭ ᱢᱮ ᱱᱤᱭᱟᱹ ᱯᱚᱨᱮ ᱥᱳᱱᱟ ᱨᱮᱭᱟᱜ ᱨᱟᱠᱷᱤ ᱢᱮ᱾ না, না। দিয়ে দাও। Also gift. ᱫᱮᱠᱷᱤ, ᱫᱮᱠᱷᱤ, ᱪᱮᱫ ᱠᱚ ᱮᱢ ᱟᱠᱟᱫ ᱢᱮᱭᱟ ᱠᱚ? ᱛᱟᱨᱯᱚᱨᱮ ᱧᱮᱞ ᱞᱮᱜᱮ ᱪᱮᱫ ᱠᱚ ᱮᱢ ᱟᱠᱟᱫᱤᱧᱟ᱾ এটা আমার। ইস। ভালো লাগছে। ᱮᱵᱟᱨ ᱠᱤᱪᱷᱩ ᱪᱮᱫ ᱡᱟᱦᱟᱱᱟᱜ ᱞᱟᱹᱭ ᱠᱤ? ᱞᱟᱹᱭ ᱢᱮ᱾ ᱱᱩᱭ ᱫᱚ ᱤᱧ ᱵᱟᱹᱵᱩ ᱠᱟᱱᱟᱭ᱾ ᱚᱱᱟ ᱦᱚᱸ ᱧᱮᱞ ᱦᱩᱭ ᱠᱮᱜᱼᱟ ᱠᱚ, ᱨᱟᱠᱷᱤ ᱛᱚᱞ ᱢᱟᱲᱟᱝ ᱨᱮᱜᱮ ᱵᱟᱲᱟᱭ ᱦᱩᱭ ᱠᱮᱜᱼᱟ ᱠᱚ᱾ ᱟᱨ ᱫᱚᱢᱮ ᱜᱮ ᱵᱚᱫᱢᱟᱥ ᱜᱮᱭᱟᱭ᱾ ᱟᱪᱪᱷᱟ, ᱫᱟᱨᱮ ᱯᱮ ᱟᱢ ᱥᱮ? ᱛᱮᱦᱮᱧ ᱨᱟᱠᱷᱤ, ᱢᱟᱱᱮ ᱨᱟᱠᱷᱤ ᱫᱤᱱ ᱨᱮ ᱛᱚ ᱵᱚᱫᱢᱟᱥ ᱢᱟᱱᱮ ᱪᱮᱫ? ᱤᱧ ᱠᱤ ᱞᱟᱹᱭ ᱜᱮᱭᱟᱹᱧ ᱪᱷᱮᱸᱪᱲᱟ ᱠᱤ ᱵᱟᱡᱮ ᱜᱮᱭᱟ? ᱵᱚᱫᱢᱟᱥ ᱢᱟᱱᱮ ᱯᱭᱟᱨ ᱥᱮ ᱵᱚᱫᱢᱟᱥ, ᱵᱩᱡᱷᱟᱹᱣ ᱠᱮᱫᱟᱢ? ᱟᱪᱪᱷᱟ᱾ ᱢᱟᱱᱮ ᱵᱚᱫᱢᱟᱥ ᱢᱟᱱᱮ ᱵᱚᱫᱢᱟᱥ᱾ ᱪᱮᱫᱠᱟ ᱯᱭᱟᱨ ᱥᱮ ᱵᱚᱫᱢᱟᱥ? ᱠᱟᱹᱴᱤᱡ ᱞᱟᱹᱭ ᱟᱯᱮ ᱠᱟᱹᱱᱟᱹᱧ, ᱞᱟᱹᱭ ᱟᱯᱮ ᱠᱟᱹᱱᱟᱹᱧ᱾ ᱦᱚᱞᱟ ᱵᱤᱨᱭᱟᱱᱤ ᱵᱮᱱᱟᱣ ᱞᱮᱭ᱾ ᱦᱮᱸ᱾ ᱛᱮᱦᱮᱧ ᱟᱜᱮ ᱢᱤᱫᱴᱟᱝ ᱥᱤᱪᱩᱭᱮᱥᱚᱱ ᱞᱟᱹᱭ, ᱢᱟᱱᱮ ᱦᱚᱞᱟ, ᱢᱟᱱᱮ ᱨᱤᱥᱮᱱᱴ ᱵᱟᱞᱟ ᱜᱮ᱾ ᱟᱪᱪᱷᱟ᱾ ᱦᱚᱞᱟ ᱵᱤᱨᱭᱟᱱᱤ ᱵᱮᱱᱟᱣ ᱞᱮᱭ, ᱵᱤᱨᱭᱟᱱᱤ ᱢᱚᱫᱽᱫᱷᱮ ᱨᱮ ᱡᱷᱚᱛᱚ ᱦᱚᱲ ᱡᱚᱢ ᱠᱮᱭᱟ ᱠᱚ, ᱡᱷᱚᱛᱚ ᱦᱚᱲ ᱞᱟᱹᱭ ᱠᱮᱭᱟ ᱠᱚ ᱵᱮᱥ ᱦᱩᱭ ᱠᱟᱱᱟ, ᱮᱠᱢᱟᱛᱨᱚ ᱱᱩᱭ ᱜᱮ ᱵᱟᱪᱷᱟ ᱠᱮᱭᱟ, ᱴᱷᱤᱠ ᱜᱮᱭᱟ ᱨᱮ, ᱡᱷᱟᱞ ᱦᱩᱭ ᱠᱟᱱᱟ, ᱦᱟᱱᱟ ᱦᱩᱭ ᱠᱟᱱᱟ᱾ ᱛᱚ ᱢᱟᱱᱮ ᱦᱚᱭᱛᱚ ᱱᱩᱭ ᱥᱚᱛᱚ ᱠᱟᱛᱷᱟ ᱞᱟᱹᱭᱟᱭ, ᱦᱮᱸ᱾ ᱟᱨ ᱵᱟᱝᱠᱷᱟᱱ ᱱᱚᱣᱟ ᱢᱤᱫᱴᱟᱝ ᱯᱚᱨᱚᱢᱯᱚᱨᱟ ᱡᱮ ᱪᱟᱹᱞᱩ ᱤᱫᱤᱜ ᱠᱟᱱᱟ, ᱵᱷᱟᱭ ᱟᱨ ᱵᱚᱱᱟᱜ ᱢᱚᱫᱽᱫᱷᱮ ᱨᱮ ᱡᱮᱢᱚᱱ ᱱᱚᱣᱟ ᱜᱮ ᱪᱟᱹᱞᱩ ᱠᱟᱱᱟ, ᱢᱟᱱᱮ ᱡᱚᱛᱚᱭ ᱥᱩᱱᱫᱚᱨ ᱛᱮᱭᱟᱨ ᱢᱮ, ᱩᱱᱤ ᱫᱚ ᱠᱟᱹᱴᱤᱡ ᱪᱩᱞᱩᱝ ᱠᱷᱩᱸᱴ ᱩᱰᱩᱠᱟᱭ᱾ ᱟᱨ ᱤᱧ ᱡᱩᱫᱤ ᱞᱟᱹᱭᱟᱹᱧ ᱪᱮᱠᱟ ᱧᱮᱞᱚᱜ ᱠᱟᱹᱱᱟᱹᱧ, ᱟᱯᱮ ᱜᱮ ᱧᱮᱞ ᱯᱮ ᱪᱮᱫ ᱞᱟᱹᱭᱟᱭ, ᱪᱮᱠᱟ ᱧᱮᱞᱚᱜ ᱠᱟᱹᱱᱟᱹᱧ ᱛᱮᱦᱮᱧ? ᱱᱚᱣᱟ ᱫᱚ ᱥᱚᱛᱚ ᱫᱚ ᱵᱟᱝᱟ᱾ ᱯᱨᱚᱛᱛᱮᱠ ᱵᱟᱨ ᱞᱟᱹᱭᱟᱭ ᱡᱮ ᱢᱟᱱᱮ ᱜᱟᱹᱲᱤ ᱞᱮᱠᱟ ᱧᱮᱞᱚᱜ ᱠᱟᱹᱱᱟᱹᱧ᱾ ᱱᱩᱭ ᱠᱷᱟᱹᱞᱤ ᱚᱱᱟ ᱜᱮ ᱞᱟᱹᱭ ᱜᱮ, ᱜᱟᱹᱲᱤ ᱞᱮᱠᱟ ᱧᱮᱞᱚᱜ ᱠᱟᱹᱱᱟᱹᱧ᱾ ᱠᱤᱱᱛᱩ ᱵᱮᱥ ᱜᱮ᱾ ᱟᱹᱰᱤ ᱜᱟᱱ ᱠᱤᱪᱷᱩ ᱨᱮ ᱦᱮᱞᱯᱤᱝ ᱜᱮᱭᱟᱭ ᱟᱨ ᱟᱹᱰᱤ ᱵᱮᱥ ᱜᱮᱭᱟᱭ, ᱤᱧᱟᱹᱜ ᱠᱟᱛᱷᱟ ᱟᱸᱡᱚᱢ ᱜᱮᱭᱟᱭ᱾ ᱟᱨ ᱱᱩᱭ ᱫᱚ ᱚᱠᱚᱭ? ᱱᱩᱭ ᱟᱨ ᱢᱤᱫᱴᱤᱡ ᱯᱟᱜᱽᱞᱤ? ᱟᱨ ᱱᱩᱭ ᱫᱚ ᱵᱳᱱ ᱠᱟᱱᱟᱭ᱾ ᱩᱱᱤ ᱫᱚ ᱛᱮᱦᱮᱧ ᱫᱩᱲᱩᱵ ᱮᱱᱟ ᱩᱱᱤ ᱥᱟᱶᱛᱮ, ᱵᱟᱥ ᱧᱟᱢ ᱠᱮᱜᱼᱟ ᱩᱱᱤ ᱦᱚᱸ ᱢᱤᱫᱴᱟᱝ᱾ এ, তোমার গিফট কাই দিদির জন্য? গিফট কোথায়? গিফট কোথায়? ওটা তো দাদা দিল। তুমি? পপ্পি দাও দিদিকে। ᱟᱨ ᱱᱚᱣᱟ ᱛᱤᱧ ᱤᱧᱟᱹᱜ ᱜᱤᱯᱷᱴ᱾ দিদিকে একটু পপ্পি দাও। খাচ্ছে, এখন খাচ্ছে, খেতে দাও। আর খাবি ইপসা, খাবি? আর খাবি না? হ্যাঁ, শরীর খারাপ হয়ে যাবে। বলো, হয়ে গেছে। ᱟᱨ ᱪᱮᱫ ᱞᱟᱹᱭᱟᱹᱧ, ᱟᱨ ᱤᱧᱟᱹᱜ ᱚᱠᱚᱭ ᱠᱚ ᱵᱷᱟᱭ ᱠᱚᱯᱮ ᱧᱮᱞᱮᱜᱼᱟ ᱯᱮ, ᱫᱟᱫᱟ ᱠᱚ ᱧᱮᱞᱮᱜᱼᱟ ᱯᱮ, ᱩᱱᱠᱩ ᱞᱟᱹᱜᱤᱫ ᱢᱩ ᱢᱤᱴᱷᱟ ᱠᱚᱨᱟᱭ ᱯᱮ᱾ ᱨᱟᱠᱷᱤ ᱢᱤᱫᱴᱟᱝ ᱜᱮ ᱛᱟᱦᱮᱸ ᱞᱮᱱᱟ᱾ ᱪᱟᱵᱟᱭᱮᱱᱟ᱾ ᱴᱟᱴᱟ, ᱵᱟᱭ ᱵᱟᱭ᱾ ᱵᱟᱭ ᱵᱟᱭ᱾ ᱦᱮᱸ, ᱵᱟᱭ ᱵᱟᱭ, ᱵᱟᱭ ᱵᱟᱭ, ᱵᱟᱭ᱾ ᱟᱢ ᱠᱤᱪᱷᱩ ᱞᱟᱹᱭ ᱢᱮ ᱤᱧᱟᱹᱜ ᱵᱮᱯᱟᱨ ᱛᱮ᱾ कुछ नहीं बताएंगे। ᱮᱠᱴᱩ ᱵᱚᱞᱛᱮ ᱵᱚᱞᱚ᱾ না, না, না। ᱥᱟᱱᱛᱟᱲ ᱛᱮ, ᱥᱟᱱᱛᱟᱲ ᱛᱮ᱾ ᱠᱟᱹᱴᱤᱡ ᱪᱩᱞᱩᱝ᱾ ᱟᱪᱪᱷᱟ, ᱦᱤᱱᱫᱤ ᱛᱮᱜᱮ ᱵᱚᱞ᱾ ᱠᱟᱹᱴᱤᱡ ᱛᱟᱞᱟᱝ ᱞᱟᱹᱭ ᱢᱮ᱾ ᱥᱟᱱᱛᱟᱲ ᱛᱮ ᱞᱟᱹᱭ ᱢᱮ᱾ ᱠᱟᱹᱴᱤᱡ ᱛᱟᱞᱟᱝ᱾ ᱟᱨ ᱠᱟᱹᱴᱤᱡ ᱪᱩᱞᱩᱝ ᱞᱟᱹᱭ ᱢᱮ᱾ আচ্ছা, ঠিক আছে, চল, চল, হয়ে গেছে, আমাকে বেরোতে হবে। ᱠᱟᱹᱴᱤᱡ ᱪᱩᱞᱩᱝ ᱞᱟᱹᱭ ᱢᱮ ᱤᱧᱟᱹᱜ ᱵᱮᱯᱟᱨ ᱛᱮ, ᱤᱧ ᱪᱮᱫ ᱠᱟᱱ ᱜᱮᱭᱟ, ᱠᱟᱹᱴᱤᱡ ᱪᱩᱞᱩᱝ ᱞᱟᱹᱭ ᱢᱮ᱾ 1 ᱢᱤᱱᱤᱴ᱾ ᱠᱟᱹᱴᱤᱡ ᱞᱟᱹᱭ ᱢᱮ᱾ ᱥᱟᱱᱛᱟᱲ ᱛᱮᱜᱮ ᱞᱟᱹᱭ ᱢᱮ᱾ ᱟᱪᱪᱷᱟ, ᱦᱤᱱᱫᱤ ᱛᱮᱜᱮ᱾ ᱟᱪᱪᱷᱟ, ᱵᱮᱝᱜᱚᱞᱤ ᱛᱮ᱾ কিছু বলতে হবে না, চল, চল, চল। ᱵᱮᱝᱜᱚᱞᱤ ᱛᱮ᱾ ক্যামেরা তো বলে দিলাম ওটা। ᱟᱨ ᱱᱩᱭ ᱜᱮᱭᱟᱱ ᱮᱢᱚᱜ ᱠᱟᱱ ᱛᱟᱦᱮᱱᱟ, ᱦᱮᱸ? ᱡᱚᱛᱚ এই দিদির জন্য বিষয়ে কিছু বলো। দিদি। ব্যাপারে কিছু একটা বলো। দিদি কেমন? তুমি বলো, তুমি তো বলো আমার ব্যাপারে। দিদি কেমন? দাদা তো বললে না। বাস ভালো। তারপরে? বলো। দেখো, আমাকে বলতে মানা করে। দেখো, দেখো, ক্যামেরা দেখে দেখে। Good evening. Good evening. Good evening ᱢᱟ ᱴᱷᱤᱠ ᱜᱮᱭᱟ, ᱥᱟᱹᱜᱩᱱ ᱛᱟᱨᱟᱥᱤᱧ ᱫᱚ ᱪᱮᱫ? ᱥᱟᱹᱜᱩᱱ ᱛᱟᱨᱟᱥᱤᱧ ᱢᱟᱱᱮ ᱜᱩᱰ ᱤᱵᱷᱤᱱᱤᱝ ᱥᱮ ᱪᱮᱫ? ᱟᱢ ᱞᱟᱹᱭ ᱢᱮᱥᱮ᱾ ᱜᱩᱰ ᱤᱵᱷᱤᱱᱤᱝ ᱥᱟᱱᱛᱟᱲ ᱛᱮ ᱪᱮᱫ ᱞᱟᱹᱭ ᱜᱮᱭᱟ ᱠᱚ? ᱤᱧ ᱵᱟᱝ ᱵᱟᱰᱟᱭ ᱜᱮᱭᱟ᱾ ᱵᱚᱫᱷᱚᱭ ᱛᱟᱨᱟᱥᱤᱧ ᱜᱮ ᱞᱟᱹᱭ ᱜᱮᱭᱟ ᱠᱚ᱾ ᱟᱨ ᱢᱟ ᱤᱧ ᱛᱤᱥ ᱦᱚᱸ ᱚᱠᱚᱭ ᱥᱟᱞᱟᱜ ᱦᱚᱸ ᱵᱟᱝ ᱟᱸᱡᱚᱢ ᱟᱠᱟᱫᱟᱹᱧ, ᱛᱚ ᱟᱯᱮ ᱜᱮ ᱞᱟᱹᱭ ᱛᱟᱵᱚᱱ ᱯᱮ᱾ ᱮᱠᱪᱩᱭᱮᱞᱤ ᱜᱩᱰ ᱤᱵᱷᱤᱱᱤᱝ ᱫᱚ ᱟᱵᱚ ᱥᱟᱱᱛᱟᱲ ᱛᱮᱫᱚ ᱪᱮᱫ ᱠᱚ ᱞᱟᱹᱭ ᱜᱮᱭᱟ ᱠᱚ? ᱡᱩᱫᱤ ᱟᱯᱮ ᱵᱟᱲᱟᱭ ᱠᱟᱜ ᱯᱮ, ᱱᱤᱦᱟᱹᱛ ᱟᱹᱞᱤᱧ ᱥᱟᱞᱟᱜ ᱥᱮᱭᱟᱨ ᱛᱟᱹᱞᱤᱧ ᱯᱮ᱾ ᱨᱟᱠᱥᱟ ᱵᱚᱱᱫᱷᱚᱱ ᱡᱚᱛᱚ ᱦᱚᱲ ᱵᱟᱲᱟᱭ ᱦᱩᱭ ᱟᱠᱟᱫ ᱯᱮ᱾ ᱮᱠᱪᱩᱭᱮᱞᱤ ᱤᱧ ᱢᱟ ᱚᱱᱟ ᱴᱟᱭᱤᱢ, ᱛᱮᱦᱮᱧ ᱨᱟᱠᱥᱟ ᱵᱚᱱᱫᱷᱚᱱ ᱫᱤᱱ ᱞᱮᱠᱟ ᱫᱤᱱ ᱨᱮ ᱤᱧ ᱢᱟ ᱚᱲᱟᱜ ᱨᱮ ᱵᱟᱝ ᱪᱟᱞᱟᱣ ᱫᱟᱲᱮ ᱟᱠᱟᱫᱟᱹᱧ, ᱟᱹᱰᱤ ᱥᱟᱺᱜᱤᱧ ᱨᱮ᱾ ᱛᱚ ᱤᱧ ᱡᱚᱠᱷᱚᱱ ᱪᱟᱞᱟᱣ ᱞᱮᱱᱟᱹᱧ, ᱟᱯᱮ ᱧᱮᱞ ᱞᱮᱜᱼᱟ ᱯᱮ ᱥᱮ, ᱤᱧ ᱪᱟᱞᱟᱣ ᱞᱮᱱᱟᱹᱧ ᱚᱲᱟᱜ ᱨᱮ, ᱛᱚ ᱛᱚᱠᱷᱚᱱ ᱤᱧ ᱵᱟᱹᱵᱩ ᱫᱚ ᱨᱟᱠᱷᱤ ᱛᱚᱞ ᱠᱟᱛᱮ ᱜᱮ ᱦᱮᱡ ᱞᱮᱱᱟᱹᱧ᱾ ᱛᱚ ᱚᱱᱠᱟ ᱰᱮᱴ ᱨᱮᱱᱟᱜ ᱪᱮᱫ ᱢᱮᱱᱟᱜᱼᱟ, ᱚᱱᱟ ᱢᱚᱱ ᱛᱮ ᱥᱨᱚᱫᱷᱟ ᱛᱮ ᱦᱩᱭ ᱞᱮᱠᱷᱟᱱ ᱜᱮ ᱦᱩᱭᱱᱟ ᱤᱧ ᱦᱤᱥᱟᱹᱵ ᱛᱮ᱾ ᱛᱚ ᱚᱱᱟ ᱤᱧ ᱮᱠᱪᱩᱭᱮᱞᱤ ᱩᱱᱤ ᱞᱟᱹᱭᱮᱫ ᱛᱟᱦᱮᱱᱟ ᱡᱮ ᱱᱚᱣᱟ ᱴᱟᱭᱤᱢ ᱨᱮ ᱟᱨ ᱢᱤᱫ ᱡᱟᱭᱜᱟ ᱵᱷᱮᱡᱟᱭᱟ, ᱛᱚ ᱚᱱᱟ ᱴᱟᱭᱤᱢ ᱨᱮ ᱪᱟᱞᱟᱣ ᱞᱮᱱᱟᱞᱤᱧ᱾ ᱦᱳᱭ᱾ ᱛᱚ ᱵᱷᱟᱵᱤ ᱠᱤᱧ ᱪᱟᱞᱟᱣ ᱠᱟᱱᱟᱢ ᱡᱚᱛᱚ ᱨᱮ ᱛᱚᱞ ᱠᱟᱛᱮ ᱜᱮ ᱦᱤᱡᱩᱜ ᱢᱮ᱾ ᱛᱚ ᱚᱱᱟ ᱠᱷᱟᱹᱛᱤᱨ ᱚᱱᱟ ᱠᱞᱤᱯ ᱴᱟ ᱛᱚ ᱧᱮᱞ ᱠᱮᱜᱼᱟ ᱯᱮ ᱟᱯᱮ᱾ ᱟᱨ ᱢᱤᱫᱴᱮᱡ ᱠᱞᱤᱯ ᱫᱚ ᱱᱚᱣᱟ ᱥᱯᱮᱥᱟᱞ ᱱᱤᱛᱚᱜ ᱚᱱᱟ ᱞᱟᱹᱜᱤᱫ ᱜᱮ ᱵᱷᱤᱰᱤᱭᱳ ᱵᱮᱱᱟᱜ ᱠᱟᱱᱟ᱾ ᱮᱠᱪᱩᱭᱮᱞᱤ ᱦᱳᱭ, ᱱᱚᱣᱟ ᱫᱚ ᱢᱤᱫᱴᱮᱡ ᱥᱯᱮᱥᱟᱞ ᱠᱷᱚᱵᱚᱨ ᱦᱮᱡ ᱟᱠᱟᱱᱟ ᱢᱤᱫᱴᱮᱡ ᱥᱯᱮᱥᱟᱞ ᱦᱚᱲ ᱴᱷᱮᱱ ᱠᱷᱚᱱ᱾ ᱟᱨ ᱪᱮᱫ ᱞᱟᱹᱭ ᱜᱮᱭᱟ ᱠᱚ, ᱵᱚᱠᱚᱧ ᱠᱩᱲᱤ, ᱵᱚᱠᱚᱧ ᱢᱟᱱᱮ ᱥᱤᱥᱴᱟᱨ᱾ ᱦᱳᱭ᱾ ᱥᱤᱥᱴᱟᱨ᱾ ᱟᱨ ᱱᱚᱣᱟ ᱧᱮᱞ ᱫᱟᱲᱮᱭᱟᱜᱼᱟ ᱯᱮ, ᱯᱩᱨᱟᱹ ᱥᱯᱮᱥᱟᱞ ᱰᱤᱯᱟᱨᱴᱢᱮᱱᱴ ᱚᱯᱷ ᱯᱳᱥᱴ ᱨᱮᱱᱟᱜ ᱢᱤᱫᱴᱮᱡ ᱥᱯᱮᱥᱟᱞ ᱨᱟᱠᱷᱤ ᱠᱚᱵᱷᱚᱨ᱾ ᱵᱷᱮᱡᱟ ᱟᱠᱟᱫ ᱱᱩᱭ ᱞᱟᱹᱜᱤᱫ᱾ ᱵᱷᱮᱡᱟ ᱟᱠᱟᱫ ᱤᱧ ᱞᱟᱹᱜᱤᱫ᱾ ᱛᱚ ᱟᱹᱞᱤᱧᱟᱜ, ᱛᱚ ᱱᱚᱣᱟ ᱜᱮ ᱛᱮᱦᱮᱧ ᱫᱮᱠᱷᱟᱣ ᱟᱯᱮᱧ ᱡᱮ ᱚᱠᱚᱭ ᱵᱷᱮᱡᱟ ᱟᱠᱟᱫ᱾ ᱚᱞᱨᱮᱰᱤ ᱩᱱᱤ ᱵᱷᱮᱡᱟ ᱦᱚᱲ ᱫᱚ ᱧᱮᱞ ᱜᱮᱭᱟᱭ, ᱩᱱᱤ ᱟᱹᱞᱤᱧᱟᱜ ᱵᱷᱤᱰᱤᱭᱳ ᱯᱨᱟᱭ ᱴᱟᱭᱤᱢ ᱧᱮᱞ ᱜᱮᱭᱟ, ᱛᱚ ᱩᱱᱤ ᱵᱟᱲᱟᱭ ᱫᱟᱲᱮᱭᱟᱜᱼᱟ ᱡᱮ ᱚᱠᱚᱭ ᱠᱟᱱᱟᱭ᱾ ᱛᱟᱦᱚᱸ ᱧᱩᱛᱩᱢ ᱫᱚ ᱞᱟᱹᱭ ᱟᱯᱮ ᱠᱟᱹᱱᱟᱹᱧ, ᱠᱟᱧᱪᱚᱱ ᱠᱟᱯᱩᱨᱟ ᱦᱟᱸᱥᱫᱟ᱾ ᱵᱮᱵᱤ ᱟᱞᱮ ᱦᱚᱦᱚᱭ ᱜᱮᱭᱟᱞᱮ ᱡᱚᱛᱚ, ᱩᱱᱤᱜᱮ ᱞᱟᱹᱭ ᱜᱮᱭᱟ ᱡᱮ ᱵᱮᱵᱤ ᱦᱚᱦᱚᱣᱟᱹᱧ ᱯᱮ᱾ ᱛᱚ ᱩᱱᱤ ᱫᱚ ᱦᱩᱰᱤᱧ ᱵᱮᱵᱤ ᱠᱟᱱ ᱛᱟᱞᱮᱭᱟ᱾ ᱵᱮᱵᱤ ᱠᱟᱱ ᱛᱟᱞᱮᱭᱟ, ᱦᱳᱭ᱾ ᱩᱱᱤ ᱪᱮᱫ ᱞᱟᱹᱭ ᱜᱮᱭᱟ ᱠᱚ, ᱟᱹᱰᱤ ᱥᱮᱫᱟᱭ ᱨᱮ ᱢᱮᱥᱟ ᱟᱠᱟᱱ, ᱢᱟᱱᱮ ᱢᱤᱫ ᱥᱮᱨᱢᱟ ᱥᱟᱞᱟᱜ ᱩᱱᱤ ᱥᱟᱞᱟᱜ ᱴᱚᱪ ᱨᱮ ᱛᱟᱦᱮᱸᱭᱮᱱᱟᱞᱤᱧ᱾ ᱟᱨ ᱩᱱᱤᱜᱮ ᱢᱤᱫ ᱦᱚᱲ ᱡᱮ ᱠᱤ ᱞᱟᱭᱠᱤ ᱠᱷᱚᱱ ᱢᱮᱥᱟ ᱟᱠᱟᱱᱟᱞᱤᱧ ᱟᱨ ᱟᱹᱰᱤ ᱡᱳᱨ ᱠᱩᱥᱤ ᱜᱮᱭᱟᱭ, ᱛᱚ ᱱᱚᱢᱵᱚᱨ ᱠᱚᱭ ᱞᱮᱜᱼᱟᱭ᱾ ᱟᱹᱰᱤᱜᱟᱱ ᱦᱚᱲ ᱱᱚᱢᱵᱚᱨ ᱮᱢ ᱞᱮᱫ ᱠᱚᱣᱟᱞᱤᱧ, ᱚᱱᱟ ᱨᱮᱱᱟᱜ ᱠᱚᱱᱥᱤᱠᱩᱭᱮᱱᱥ ᱦᱚᱸ ᱟᱹᱞᱤᱧ ᱯᱷᱮᱥ ᱟᱠᱟᱫ ᱞᱤᱧ᱾ ᱠᱤᱱᱛᱩ ᱠᱤᱪᱷᱤ ᱦᱚᱲ ᱢᱮᱱᱟᱜ ᱠᱚᱣᱟ, ᱡᱮᱢᱛᱤ ᱱᱩᱭ ᱢᱤᱫ ᱦᱚᱲ ᱡᱮ ᱠᱤ ᱞᱟᱭᱠᱤ ᱠᱷᱚᱱ ᱪᱤᱱᱦᱟᱹ ᱯᱟᱱᱟᱯ ᱞᱮᱱᱟᱞᱤᱧ, ᱠᱤᱱᱛᱩ ᱱᱤᱛ ᱫᱷᱟᱹᱵᱤᱡ ᱠᱚᱱᱴᱟᱠᱴ ᱨᱮ ᱢᱮᱱᱟᱭᱟ ᱟᱨ ᱨᱮᱜᱩᱞᱟᱨ ᱴᱚᱪ ᱨᱮ ᱢᱮᱱᱟᱭᱟ᱾ ᱦᱳᱭ, ᱟᱨ ᱚᱱᱟ ᱠᱷᱟᱹᱛᱤᱨ ᱧᱮᱞ ᱫᱟᱲᱮᱭᱟᱜᱼᱟ ᱯᱮ, ᱫᱟᱫᱟ ᱞᱟᱹᱜᱤᱫ ᱞᱟᱥᱴ ᱨᱮ ᱯᱩᱨᱟᱹ ᱥᱯᱮᱥᱟᱞ ᱤᱧ ᱞᱟᱹᱜᱤᱫ, ᱢᱟᱱᱮ ᱛᱤᱱᱟᱹᱝ ᱠᱩᱥᱤᱭᱟᱹᱧ ᱜᱮᱭᱟ, ᱧᱮᱞ ᱫᱟᱲᱮᱭᱟᱜᱼᱟ ᱯᱮ, ᱨᱟᱠᱷᱤ ᱦᱚᱸ ᱵᱷᱮᱡᱟ ᱟᱹᱫᱤᱧᱟ᱾ ᱟᱨ ᱯᱩᱨᱟᱹ ᱟᱞᱮ ᱢᱟ ᱯᱩᱨᱟᱹ ᱥᱚᱠᱴ ᱩᱛᱟᱹᱨ ᱮᱱᱟᱞᱮ᱾ ᱦᱳᱭ᱾ ᱛᱚ ᱟᱹᱰᱤᱜᱟᱱ ᱦᱚᱲ ᱦᱚᱸ ᱦᱟᱛᱟᱣ ᱞᱮᱜᱼᱟ ᱠᱚ, ᱠᱤᱱᱛᱩ ᱟᱹᱞᱤᱧ ᱚᱱᱟ ᱠᱷᱟᱹᱛᱤᱨ ᱛᱮ ᱱᱮᱛᱟᱨ ᱫᱤᱱ ᱚᱠᱚᱭ ᱱᱚᱢᱵᱚᱨ ᱠᱚ ᱠᱚᱭ ᱞᱮᱠᱷᱟᱱ ᱦᱩᱯᱴᱟᱹ ᱜᱮ ᱵᱟᱹᱞᱤᱧ ᱥᱟᱦᱟᱥ ᱜᱮᱭᱟᱞᱤᱧ ᱮᱢ ᱞᱟᱹᱜᱤᱫ᱾ ᱪᱮᱫᱟᱜ ᱥᱮ ᱦᱟᱱᱟ ᱱᱟᱣᱟ ᱠᱚᱞ ᱠᱟᱛᱮ ᱱᱟᱣᱟ ᱱᱟᱣᱟ ᱱᱟᱹᱭ ᱞᱟᱹᱭ ᱠᱮᱫ, ᱱᱩᱭᱟᱜ ᱱᱚᱢᱵᱚᱨ ᱜᱮ ᱮᱢᱮᱫ ᱛᱟᱦᱮᱱ ᱞᱤᱧ᱾ ᱟᱨ ᱛᱚ ᱟᱹᱰᱤᱜᱟᱱ ᱯᱨᱚᱵᱞᱮᱢ ᱮᱱᱟ ᱱᱮᱛᱟᱨ ᱫᱤᱱ, ᱚᱱᱟ ᱠᱷᱟᱹᱛᱤᱨ ᱛᱮ ᱵᱟᱹᱞᱤᱧ ᱮᱢᱚᱜ ᱠᱟᱱ ᱛᱟᱦᱮᱸᱱ᱾ ᱪᱚᱞᱚ, ᱚᱱᱟ ᱫᱚ ᱚᱱᱟ ᱠᱟᱛᱷᱟ ᱫᱚ ᱵᱟᱝᱟ᱾ ᱛᱚ ᱩᱱᱤ ᱥᱟᱞᱟᱜ ᱟᱹᱰᱤ ᱠᱞᱳᱡᱽ ᱨᱤᱞᱮᱥᱚᱱ ᱦᱩᱭ ᱪᱟᱵᱟᱭᱮᱱ ᱛᱟᱹᱞᱤᱧᱟ᱾ ᱛᱚ ᱧᱮᱞ ᱫᱟᱲᱮᱭᱟᱜᱼᱟ ᱯᱮ᱾ ᱛᱚ ᱪᱚᱞᱚ ᱫᱮᱠᱷᱟᱣ ᱟᱯᱮ ᱠᱟᱱᱟᱞᱤᱧ, ᱤᱧ ᱦᱚᱸ ᱵᱟᱝ ᱧᱮᱞ ᱟᱠᱟᱫ ᱟᱹᱧ, ᱯᱩᱨᱟᱹ ᱥᱤᱞ ᱠᱚᱵᱷᱚᱨ ᱜᱮᱭᱟ᱾ ᱛᱚ ᱱᱚᱣᱟ ᱟᱱᱵᱚᱠᱥᱤᱝ ᱞᱟᱹᱜᱤᱫ ᱫᱮᱠᱷᱤ ᱪᱮᱫ ᱢᱮᱱᱟᱜᱼᱟ ᱵᱷᱤᱛᱤᱨ ᱨᱮ᱾ ᱟᱨ ᱩᱱᱤ ᱢᱟ ᱥᱩᱨ ᱨᱮ ᱵᱟᱹᱪᱩᱜ ᱮᱭᱟ᱾ ᱟᱹᱰᱤ ᱡᱳᱨ, ᱟᱹᱰᱤ ᱡᱮᱠᱷᱟ ᱦᱚᱦᱚ ᱠᱮᱫ ᱞᱤᱧᱟᱭ ᱡᱮ, "ᱦᱤᱡᱩᱜ ᱫᱟ, ᱦᱤᱡᱩᱜ ᱵᱤᱱ, ᱦᱤᱡᱩᱜ ᱵᱤᱱ", ᱠᱤᱱᱛᱩ ᱪᱮᱫ ᱞᱟᱹᱭᱟ ᱠᱚ, ᱱᱚᱣᱟ ᱞᱚᱠᱰᱟᱣᱩᱱ ᱠᱟᱹᱢᱤ ᱪᱟᱯ ᱛᱚ ᱴᱳᱴᱟᱞᱤ ᱥᱚᱢᱚᱭ ᱜᱮ ᱵᱟᱝ ᱦᱩᱭᱩᱜ ᱠᱟᱱᱟ᱾ ᱠᱤᱱᱛᱩ ᱱᱤᱦᱟᱹᱛᱤ ᱟᱡ ᱴᱷᱮᱱ ᱫᱚ ᱪᱟᱞᱟᱜ ᱜᱮᱭᱟᱞᱤᱧ ᱦᱟᱸᱜ, ᱰᱮᱯᱷᱤᱱᱮᱴᱞᱤ᱾ ᱩᱱᱤ ᱪᱮᱫ ᱞᱟᱹᱭ ᱜᱮᱭᱟ ᱠᱚ, ᱤᱱᱟᱹᱝ ᱠᱞᱳᱡᱽ ᱪᱟᱵᱟ ᱟᱠᱟᱱᱟᱭ᱾ ᱟᱨ ᱨᱮᱜᱩᱞᱟᱨᱞᱤ, ᱢᱟᱱᱮ ᱪᱮᱫ ᱞᱟᱹᱭ ᱜᱮᱭᱟ ᱠᱚ, ᱛᱮᱦᱮᱧ ᱡᱮᱛᱮ ᱟᱹᱞᱤᱧ ᱱᱚᱜᱼᱚᱭ, ᱢᱟᱱᱮ, ᱧᱮᱞ ᱫᱟᱲᱮᱭᱟᱜᱼᱟ ᱯᱮ, ᱯᱷᱳᱱ ᱦᱚᱸ᱾ ও বাহ, তোমার জন্য লেটারও পাঠিয়েছে। ᱟᱭᱳ, ᱤᱧ ᱢᱟ surprise. It's for me letter, ᱦᱮᱸ? ᱵᱷᱮᱡᱟ ᱟᱠᱟᱫ ᱛᱟᱦᱞᱮ ᱞᱮᱴᱟᱨ ᱵᱟ? Oh my God, ये पिक्चर? ᱟᱨᱮ ᱵᱟᱯ ᱨᱮ, ᱱᱚᱣᱟ ᱟᱯᱮ ᱧᱮᱞ ᱫᱟᱲᱮᱭᱟᱜᱼᱟ ᱯᱮ, ᱡᱩᱫᱤ ᱵᱟᱯᱮ ᱯᱷᱚᱞᱳ ᱠᱟᱜᱼᱟ ᱯᱮ ᱤᱱᱥᱴᱟᱜᱨᱟᱢ ᱨᱮ, ᱧᱮᱞ ᱫᱟᱲᱮᱭᱟᱜᱼᱟ ᱯᱮ, ᱱᱚᱣᱟ ᱫᱚ ᱤᱧᱟᱹᱜ ᱟᱭᱰᱤ ᱨᱮ ᱢᱮᱱᱟᱜᱼᱟ᱾ ᱦᱮᱞᱟ, ᱤᱧᱟᱹᱜ ᱞᱤᱝᱠ ᱨᱮ ᱧᱮᱞ ᱯᱮ ᱱᱟᱦᱟᱜ, ᱮᱵᱟᱣᱩᱴ ᱨᱮ ᱪᱟᱞᱟᱣ ᱠᱟᱛᱮ ᱱᱚᱣᱟ ᱡᱚ ᱟᱹᱞᱤᱧᱟᱜ ᱟᱭᱰᱤ ᱢᱮᱱᱟᱜᱼᱟ ᱥᱚᱨᱮᱱ ᱵᱮᱥᱨᱟ ᱮᱱᱴᱟᱨᱴᱮᱱᱢᱮᱱᱴ, ᱚᱱᱟᱨᱮ ᱮᱵᱟᱣᱩᱴ ᱨᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ, ᱤᱱᱥᱴᱟᱜᱨᱟᱢ ᱨᱮ ᱵᱟᱨᱭᱟ ᱤᱱᱥᱴᱟᱜᱨᱟᱢ ᱛᱟᱦᱮᱸ ᱠᱚᱜᱼᱟ, ᱚᱱᱟᱨᱮ ᱤᱧᱟᱹᱜ ᱢᱤᱫᱴᱤᱡ ᱟᱭᱰᱤ ᱢᱮᱱᱟᱜᱼᱟ, ᱚᱱᱟ ᱟᱭᱰᱤ ᱨᱮ ᱪᱟᱞᱟᱣ ᱠᱟᱛᱮ ᱧᱮᱞ ᱯᱮ ᱡᱮ ᱯᱩᱨᱟᱹ ᱮᱠᱡᱟᱠᱴ ᱱᱚᱜᱼᱱᱟ ᱜᱮ ᱛᱟᱦᱮᱸ ᱠᱚᱜᱼᱟ, ᱱᱚᱜᱼᱱᱟ ᱯᱨᱚᱯᱷᱟᱭᱤᱞ ᱯᱤᱠᱪᱟᱨ᱾ ᱤᱧ ᱢᱟ ᱵᱟᱝ ᱵᱟᱰᱟᱭ ᱞᱮᱧ, ᱟᱢ ᱩᱱᱟᱹᱜ ᱪᱚᱨᱚᱠ ᱵᱟᱰᱟᱭ ᱜᱮᱭᱟᱢ ᱰᱨᱚᱭᱤᱝ᱾ ᱟᱨᱮ ᱦᱳᱭ᱾ ᱣᱟᱣ, ᱱᱩᱭ ᱫᱚ ᱧᱮᱞ ᱫᱟᱲᱮᱭᱟᱜ ᱯᱮ, ᱱᱚᱜᱼᱱᱟ ᱯᱨᱚᱯᱷᱟᱭᱤᱞ, ᱱᱚᱜᱼᱱᱟ ᱯᱨᱚᱯᱷᱟᱭᱤᱞ ᱜᱮ ᱢᱮᱱᱟᱜ ᱛᱟᱹᱞᱤᱧᱟ᱾ ᱢᱟᱱᱮ, ᱛᱚ ᱩᱱᱤ ᱯᱩᱨᱟᱹ ᱮᱠᱡᱟᱠᱴ ᱚᱱᱟ ᱜᱮ ᱵᱮᱱᱟᱣ ᱟᱠᱟᱫᱟᱭ᱾ ᱱᱩᱭᱟᱜ ᱯᱨᱚᱯᱷᱟᱭᱤᱞ ᱯᱤᱠᱪᱟᱨ ᱨᱮ ᱤᱱᱥᱴᱟᱜᱨᱟᱢ ᱨᱮ ᱱᱚᱣᱟ ᱯᱤᱠᱪᱟᱨ ᱜᱮ ᱢᱮᱱᱟᱜᱼᱟ᱾ ᱱᱚᱣᱟ ᱯᱤᱠᱪᱟᱨ ᱜᱮ ᱢᱮᱱᱟᱜ ᱛᱟᱹᱞᱤᱧᱟ ᱟᱨ ᱯᱟᱨᱯᱷᱮᱠᱴᱞᱤ ᱮᱠᱡᱟᱠᱴᱞᱤ ᱵᱮᱱᱟᱣ ᱟᱠᱟᱫᱟᱭ᱾ ᱟᱨᱮ ᱢᱟᱹᱭ ᱵᱮᱵᱤ, ᱟᱢ ᱢᱤᱫᱴᱤᱡ ᱠᱟᱹᱢᱤ ᱛᱟᱞᱟᱝ ᱢᱮ, ᱚᱞᱚᱜ ᱯᱷᱚᱞᱚᱜ ᱠᱚ ᱵᱟᱹᱜᱤ ᱢᱮ, ᱟᱢ ᱯᱮᱱᱴᱟᱨ ᱵᱮᱱᱟᱜ ᱛᱟᱞᱟᱝ ᱢᱮ᱾ ᱥᱤᱨᱤᱭᱟᱥᱞᱤ ᱟᱹᱰᱤ ᱪᱚᱨᱚᱠ ᱵᱮᱱᱟᱣ ᱟᱠᱟᱫᱟᱢ᱾ ᱟᱪᱪᱷᱟ, ᱚᱱᱟ ᱢᱟ ᱦᱩᱭᱱᱟ᱾ ᱟᱨᱮ ᱵᱟᱯ ᱨᱮ᱾ ᱟᱨ thank you. ᱱᱚᱣᱟ ᱨᱟᱠᱷᱤ ᱵᱷᱮᱡᱟ ᱟᱠᱟᱫᱟᱭ, ᱫᱚᱢᱮ ᱪᱚᱨᱚᱠ ᱧᱮᱞᱚᱜ ᱠᱟᱱᱟ᱾ ᱠᱤᱱᱛᱩ ᱩᱱᱤ ᱞᱟᱹᱜᱤᱫ ᱢᱟ ᱪᱮᱫ ᱦᱚᱸ ᱵᱟᱝ ᱮᱢ ᱞᱮᱫ ᱵᱷᱟᱭ ᱴᱷᱮᱱ ᱢᱟ, ᱨᱮᱸᱜᱮᱡ ᱵᱷᱟᱭ ᱴᱷᱮᱱ ᱪᱮᱫ ᱦᱚᱸ ᱵᱟᱹᱪᱩᱜ᱾ ᱵᱟᱝᱟ, ᱚᱱᱟ ᱫᱚ ᱛᱟᱦᱮᱱᱚᱜ, ᱡᱚᱠᱷᱚᱱ ᱦᱩᱭᱩᱜᱼᱟ, ᱛᱚᱠᱷᱚᱱ ᱦᱩᱭᱩᱜᱼᱟ᱾ ᱯᱟᱨᱯᱷᱮᱠᱴ ᱴᱟᱭᱤᱢ ᱨᱮ ᱱᱟᱦᱟᱜ᱾ ᱛᱚ ᱤᱧ ᱢᱟ ᱵᱟᱝ ᱦᱚᱨᱚᱜ ᱫᱟᱲᱮᱭᱟᱜ, ᱟᱡ ᱛᱮᱜᱮ ᱦᱚᱨᱚᱜᱟᱭ ᱱᱟᱦᱟᱜ᱾ ᱟᱢ ᱛᱟᱦᱮᱸ ᱞᱮᱠᱷᱟᱱ ᱱᱤᱭᱟᱹᱛᱮ ᱛᱚᱞ ᱠᱤᱧᱟᱢ᱾ ᱤᱧ ᱜᱮᱫᱮᱜ ᱟᱹᱧ, ᱱᱩᱭ ᱜᱮ ᱮᱢᱟᱭ ᱠᱟᱹᱱᱟᱹᱧ, ᱟᱡ ᱛᱮᱜᱮ ᱦᱚᱨᱚᱜᱟᱭ ᱱᱟᱦᱟᱜ᱾ ᱚᱱᱟ ᱫᱚ ᱤᱧ ᱞᱟᱹᱜᱤᱫ ᱰᱤᱭᱟᱨ ᱫᱟᱫᱟ ᱚᱞ ᱟᱠᱟᱱᱟ᱾ ᱟᱪᱪᱷᱟ, ᱥᱤᱠᱨᱮᱴ᱾ ᱵᱮᱵᱤ, ᱤᱧ ᱞᱟᱹᱜᱤᱫ ᱪᱮᱫ ᱫᱚ ᱵᱟᱢ ᱵᱷᱮᱡᱟ ᱞᱮᱜᱼᱟ? ᱟᱞᱚᱢ ᱵᱷᱮᱡᱟ᱾ ᱱᱚᱣᱟ ᱫᱚ ᱵᱷᱟᱭ ᱵᱚᱦᱤᱱ ᱠᱟ ᱯᱭᱟᱨ ᱦᱮ ᱵᱷᱟᱭ᱾ ᱤᱧ ᱞᱟᱹᱜᱤᱫ ᱫᱚ ᱞᱮᱴᱟᱨ ᱵᱷᱮᱡᱟ ᱠᱮᱭᱟ ᱢᱤᱫᱴᱟᱝ᱾ ᱟᱪᱪᱷᱟ, ᱥᱩᱫᱷᱩ ᱫᱟᱫᱟ ᱜᱮ, ᱟᱨ ᱦᱤᱞᱤ ᱫᱚ ᱪᱮᱫ ᱫᱚ ᱵᱟᱝᱟ, ᱛᱟᱭ ᱛᱚ? ᱟᱪᱪᱷᱟ, ᱱᱚᱣᱟ ᱯᱟᱲᱦᱟᱣ ᱞᱮᱠᱷᱟᱱ ᱱᱤᱛ ᱤᱧ ᱤᱢᱳᱥᱚᱱᱟᱞ ᱩᱛᱟᱹᱨᱚᱜ ᱤᱧ, ᱟᱨ ᱤᱧ ᱡᱟᱹᱥᱛᱤ ᱯᱨᱟᱭ ᱛᱚ ᱵᱟᱝ ᱨᱟᱜᱽ ᱜᱤᱧ, ᱛᱚ ᱤᱧ ᱵᱟᱝ ᱪᱟᱦᱤᱧ ᱟᱯᱮ ᱥᱟᱢᱱᱮ ᱨᱮ ᱱᱚᱣᱟ ᱠᱚᱫᱚ ᱤᱢᱳᱥᱚᱱ ᱠᱟᱛᱮ ᱨᱟᱜᱽ ᱤᱧ᱾ ᱵᱟᱯ ᱨᱮ᱾ ᱤᱢᱳᱥᱚᱱᱟᱞ ᱠᱚᱨᱮ ᱫᱤᱞ ᱱᱟᱠᱤ? Thank you. ᱦᱟᱯᱮ, ᱱᱚᱣᱟ ᱤᱧ ᱠᱷᱩᱞᱟᱹ ᱞᱮᱜᱤᱧ᱾ ᱥᱮᱴᱮᱨ ᱫᱚ ᱟᱹᱰᱤ ᱢᱟᱲᱟᱝ ᱨᱮᱜᱮ ᱥᱮᱴᱮᱨ ᱟᱠᱟᱱᱟ ᱵᱟ? ᱦᱮᱸ? ᱥᱮᱴᱮᱨ ᱫᱚ ᱱᱚᱣᱟ ᱫᱚ ᱵᱟᱨ ᱫᱤᱱ ᱥᱯᱮᱥᱟᱞᱤ ᱱᱚᱣᱟ ᱵᱷᱤᱰᱤᱭᱳ ᱨᱮ ᱫᱮᱠᱷᱟ ᱞᱟᱹᱜᱤᱫ ᱜᱮ ᱟᱹᱞᱤᱧ ᱱᱚᱣᱟ ᱫᱚᱦᱚ ᱞᱮᱜᱼᱟ ᱞᱤᱧ, ᱟᱱᱵᱚᱠᱥᱤᱝ ᱞᱟᱹᱜᱤᱫ ᱜᱮ ᱫᱚᱦᱚ ᱞᱮᱜᱼᱟ ᱞᱤᱧ᱾ ᱵᱟᱠᱷᱟᱱ ᱫᱚ ᱥᱮᱴᱮᱨ ᱫᱚ ᱵᱟᱨ ᱫᱤᱱ ᱞᱟᱦᱟ ᱨᱮᱜᱮ ᱥᱮᱴᱮᱨ ᱠᱟᱱᱟ, ᱵᱟᱠᱷᱟᱱ ᱱᱤᱛ ᱛᱮᱦᱮᱧ ᱜᱮ ᱥᱮᱴᱮᱨᱚᱜᱼᱟ, ᱵᱟᱝ ᱦᱩᱭ ᱫᱟᱲᱮᱭᱟᱜᱼᱟ᱾ ᱨᱳᱵᱵᱟᱨ ᱨᱮ ᱟᱨ ᱯᱚᱥᱤᱵᱚᱞ ᱵᱟᱝᱟ᱾ ᱛᱚ ᱱᱩᱭ ᱢᱟ ᱵᱟᱭ ᱛᱚᱞ ᱫᱟᱲᱮᱭᱟᱹᱧᱟᱭ, ᱞᱮᱸᱜᱟ ᱛᱤ ᱨᱮ ᱛᱚᱞ ᱫᱟᱲᱮᱭᱟᱹᱧᱟᱭ, ᱠᱤᱱᱛᱩ ᱡᱚᱡᱚᱢ ᱛᱤ ᱨᱮᱢᱟ ᱵᱟᱭ ᱛᱚᱞ ᱫᱟᱲᱮᱭᱟᱹᱧᱟᱭ᱾ ᱛᱚ ᱟᱢ ᱛᱟᱦᱮᱸ ᱞᱮᱠᱷᱟᱱ ᱟᱢ ᱛᱮᱱᱟᱜ ᱛᱚᱞ ᱫᱟᱲᱮᱭᱟᱹᱧᱟᱢ᱾ ᱛᱚ ᱤᱧ ᱚᱱᱟ ᱫᱮᱠᱷᱟᱭ ᱢᱮ᱾ ᱤᱧ ᱛᱮᱱᱟᱝ ᱦᱟᱱᱟᱧ ᱛᱚᱞ ᱡᱚᱝᱟ ᱤᱧ᱾ ᱧᱮᱞ ᱫᱟᱲᱮᱭᱟᱜᱼᱟ ᱯᱮ ᱟᱹᱞᱤᱧᱟᱜ ᱛᱮᱦᱮᱧ ᱥᱴᱳᱨᱤ᱾ ᱟᱢ ᱛᱚᱞ ᱦᱩᱭ ᱠᱮᱭᱟᱢ ᱥᱮ? ᱱᱤᱛᱚᱜ ᱞᱟᱜᱟᱢᱤᱧ᱾ ᱤᱧ ᱱᱤᱛᱚᱜ ᱛᱚᱞᱟᱢᱤᱧ ᱥᱮ ᱵᱟᱠᱚ ᱛᱚᱞ ᱜᱮᱭᱟ ᱠᱚ? ᱵᱟᱝ ᱵᱟᱰᱟᱭᱟᱞᱤᱧ᱾ ᱤᱧ ᱦᱚᱸ ᱵᱟᱝ ᱵᱟᱰᱟᱭᱟᱹᱧ ᱡᱮ ᱤᱧ ᱩᱱᱤᱧ ᱛᱚᱞ ᱫᱟᱲᱮᱭᱟᱹᱧ ᱥᱮ ᱵᱟᱝᱟ᱾ ᱯᱷᱨᱮᱱᱰᱥᱤᱯ ᱦᱤᱥᱟᱹᱵ ᱛᱮ ᱛᱚᱞ ᱫᱟᱲᱮᱭᱟᱹᱧ ᱠᱤ? ᱯᱷᱨᱮᱱᱰᱥᱤᱯ ᱨᱮᱫᱚ ᱞᱮᱸᱜᱟ ᱛᱤ ᱨᱮ ᱛᱚᱞ ᱜᱮᱭᱟ ᱠᱚ᱾ ᱛᱚ ᱴᱷᱤᱠ ᱜᱮᱭᱟ, ᱤᱧ ᱦᱟᱸᱜ ᱛᱚᱞ ᱡᱚᱝᱟᱜ ᱤᱧ᱾ ᱦᱟᱯᱮ, ᱦᱟᱯᱮ, ᱤᱧ ᱢᱤᱫᱴᱟᱝ ᱜᱮᱫ ᱠᱟᱛᱮ ᱮᱢᱟᱢ ᱠᱟᱹᱱᱟᱹᱧ, ᱟᱢ ᱚᱱᱟ ᱟᱡ ᱛᱮᱜᱮ ᱠᱚᱨᱟᱣ ᱫᱟᱲᱮᱭᱟᱜᱼᱟ᱾ ᱛᱚᱞ ᱫᱟᱲᱮᱭᱟᱜᱼᱟ᱾ Yes, here we go. And thank you for this lovely Rakhi. Rakhi. Thank you so much. ᱟᱨ ᱤᱧ ᱫᱚ ᱱᱚᱣᱟ ᱞᱟᱹᱜᱤᱫ, ᱤᱧ ᱞᱟᱹᱜᱤᱫ ᱢᱟ ᱨᱟᱠᱷᱤ ᱦᱚᱸ ᱵᱟᱝ, ᱟᱞᱮᱴᱟᱜ ᱦᱚᱸ ᱵᱟᱝᱟ᱾ ᱱᱚᱣᱟ ᱫᱚ ᱟᱢ ᱞᱟᱹᱜᱤᱫ᱾ ᱛᱚ ᱱᱚᱣᱟ ᱫᱚ, ᱮᱠᱪᱩᱭᱮᱞᱤ ᱱᱚᱣᱟ ᱫᱚ ᱤᱧ ᱞᱟᱹᱜᱤᱫ ᱥᱮ ᱫᱟᱫᱟ ᱞᱟᱹᱜᱤᱫ, ᱡᱟᱭᱦᱳᱠ, ᱤᱧ ᱢᱮᱱᱟᱹᱧ ᱢᱟᱱᱮ ᱤᱧ ᱦᱚᱸ ᱪᱟᱹᱞᱩᱜ ᱤᱧ ᱦᱟᱸᱜ᱾ ᱛᱚ ᱱᱚᱝᱠᱟ ᱜᱮ ᱵᱮᱥ ᱨᱮ ᱛᱟᱦᱮᱸ ᱠᱚᱜ ᱢᱮ᱾ ᱟᱨ ᱟᱹᱰᱤ ᱟᱹᱰᱤ ᱥᱟᱨᱦᱟᱣ᱾ ᱟᱹᱰᱤ ᱜᱟᱱ ᱦᱚᱲ ᱢᱟ ᱠᱚᱱᱴᱟᱠᱴ ᱨᱮ ᱛᱟᱦᱮᱸ ᱞᱮᱱᱟ ᱠᱚ, ᱡᱮ ᱟᱢ ᱜᱮ ᱨᱮᱜᱩᱞᱟᱨᱞᱤ ᱴᱟᱪ ᱨᱮ ᱛᱟᱦᱮᱸᱭᱮᱱᱟᱢ, ᱛᱚ ᱢᱮᱥᱟᱜ ᱜᱮᱭᱟᱢ ᱟᱹᱞᱤᱧ ᱥᱟᱞᱟᱜ, ᱠᱩᱥᱤ ᱜᱮᱭᱟᱞᱤᱧ ᱟᱢ ᱯᱨᱟᱭ ᱛᱚ᱾ ᱟᱨ ᱟᱹᱰᱤ ᱜᱟᱱ ᱨᱤᱠᱩᱭᱮᱥᱴ ᱜᱮᱭᱟᱢ, ᱛᱚ ᱱᱤᱦᱟᱹᱛᱤ ᱟᱹᱞᱤᱧᱟᱜ ᱱᱚᱣᱟ ᱫᱩᱞᱟᱹᱲ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱟᱢ ᱞᱟᱹᱜᱤᱫ, ᱥᱯᱮᱥᱟᱞᱤ ᱟᱢ ᱞᱟᱹᱜᱤᱫ᱾ ᱚᱱᱠᱟ ᱫᱚ ᱵᱟᱝᱟ, ᱟᱞᱜᱟ ᱦᱚᱲ ᱫᱚ ᱵᱟᱠᱚ ᱯᱟᱛᱮ ᱮᱢᱟᱹᱧ ᱜᱮᱭᱟ ᱠᱚ᱾ ᱟᱹᱰᱤ ᱜᱟᱱ ᱦᱚᱲ ᱫᱟᱫᱟ ᱛᱮ ᱥᱟᱹᱜᱟᱹᱭ ᱛᱮ ᱦᱚᱦᱚᱣᱟᱹᱧ ᱜᱮᱭᱟ ᱠᱚ, ᱟᱹᱰᱤ ᱜᱟᱱ ᱡᱤᱡᱩ ᱛᱮ ᱥᱟᱹᱜᱟᱹᱭ, ᱛᱮᱧᱟᱝ, ᱡᱤᱡᱩ, ᱟᱹᱰᱤ ᱜᱟᱱ ᱥᱟᱹᱜᱟᱹᱭ ᱛᱮ ᱦᱚᱦᱚᱣᱟᱹᱧ ᱜᱮᱭᱟ ᱠᱚ᱾ ᱛᱚ ᱡᱟᱦᱟᱸᱭ ᱠᱚᱜᱮ ᱤᱧ ᱫᱟᱫᱟ ᱵᱷᱟᱹᱵᱤᱧ ᱜᱮᱭᱟ ᱯᱮ ᱠᱤ ᱛᱮᱧᱟᱝ ᱵᱷᱟᱹᱵᱤᱧ ᱜᱮᱭᱟ ᱯᱮ, ᱡᱮᱢᱛᱤ ᱵᱷᱟᱹᱵᱤᱧ ᱜᱮᱭᱟ ᱯᱮ, ᱚᱱᱟ ᱫᱚ ᱟᱯᱮᱭᱟᱜ ᱪᱮᱛᱟᱱ ᱨᱮ ᱛᱟᱦᱮᱱ ᱜᱮᱭᱟ᱾ ᱛᱚ ᱡᱷᱚᱛᱚ ᱦᱚᱲ ᱠᱚᱜᱮ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱯᱮ ᱟᱹᱞᱤᱧ ᱪᱮᱛᱟᱱ ᱨᱮ ᱱᱚᱝᱠᱟ ᱜᱮ ᱫᱟᱫᱟ ᱦᱤᱞᱤ ᱠᱤ ᱛᱮᱧᱟᱝ ᱫᱟᱹᱭ, ᱱᱚᱝᱠᱟ ᱜᱮ ᱥᱟᱹᱜᱟᱹᱭ ᱟᱯᱮ ᱫᱚᱦᱚ ᱠᱟᱜ ᱯᱮ᱾ ᱟᱨ ᱱᱚᱝᱠᱟ ᱜᱮ ᱟᱹᱞᱤᱧ ᱯᱟᱸᱡᱟᱭ ᱜᱮᱭᱟᱞᱤᱧ᱾ ᱛᱚ ᱛᱮᱦᱮᱧᱟᱜ ᱨᱟᱠᱷᱟ ᱵᱚᱱᱫᱷᱚᱱ ᱥᱯᱮᱥᱟᱞ ᱠᱷᱟᱹᱛᱤᱨ ᱛᱮᱜᱮ ᱱᱚᱣᱟ ᱫᱮᱠᱷᱟ ᱠᱮᱜᱼᱟ ᱞᱤᱧ᱾ ᱮᱠᱪᱩᱭᱮᱞᱤ ᱥᱮᱴᱮᱨ ᱫᱚ ᱟᱹᱰᱤ ᱫᱤᱱ ᱥᱮᱴᱮᱨ ᱞᱮᱱᱟ, ᱵᱷᱟᱹᱵᱤ ᱞᱮᱜᱼᱟ ᱞᱤᱧ ᱛᱮᱦᱮᱧᱟᱜ ᱥᱯᱮᱥᱟᱞ ᱚᱠᱮᱡᱚᱱ ᱨᱮ ᱳᱯᱮᱱᱤᱝ ᱠᱟᱛᱮ ᱫᱮᱠᱷᱟᱣ ᱯᱮᱭᱟᱞᱤᱧ, ᱛᱚ ᱤᱧ ᱦᱚᱸ ᱤᱢᱳᱥᱚᱱ ᱪᱟᱵᱟᱭᱮᱱᱟᱹᱧ᱾ ᱟᱨ ᱤᱧ ᱠᱟᱹᱴᱤᱡ ᱪᱩᱞᱩᱝ ᱟᱹᱰᱤ ᱞᱚᱜᱚᱱ ᱜᱮ ᱮᱴᱟᱪᱢᱮᱱᱴᱚᱜ ᱜᱤᱭᱟᱹᱧ᱾ ᱟᱨ ᱟᱞᱮ ᱚᱲᱟᱜ ᱦᱚᱲ ᱥᱟᱞᱟᱜ ᱦᱚᱸ, ᱱᱩᱠᱩ ᱦᱚᱲ ᱥᱟᱞᱟᱜ ᱦᱚᱸ, ᱡᱷᱚᱛᱚ ᱦᱚᱲ ᱥᱟᱞᱟᱜ, ᱯᱨᱟᱭ ᱡᱷᱚᱛᱚ ᱦᱚᱲ ᱥᱟᱞᱟᱜ᱾ ᱛᱚ thank you. Thank you. ᱤᱧᱟᱹᱜ ᱦᱟᱨᱴ ᱥᱞᱳ ᱮᱱ ᱛᱤᱧᱟ, ᱤᱢᱳᱥᱚᱱ ᱤᱧ ᱯᱷᱮᱨ ᱱᱤᱛᱚᱜ ᱨᱟᱜ ᱜᱚᱫᱟᱹᱧ᱾ ᱨᱟᱜ ᱟᱨᱮ ᱪᱤᱠᱟᱹ? ᱧᱮᱞ ᱠᱮᱜᱼᱟ ᱥᱮ? ᱨᱟᱜ ᱠᱮᱫᱮ᱾ ᱪᱚᱞᱚ, ᱟᱨ ᱡᱟᱹᱥᱛᱤ ᱵᱟᱝᱟ, ᱛᱮᱦᱮᱧ ᱞᱟᱹᱜᱤᱫ ᱫᱚ ᱵᱟᱝᱟ᱾ ᱪᱚᱞᱚ, ᱟᱨ ᱠᱷᱟᱹᱞᱤ ᱞᱟᱹᱰᱩ ᱛᱟᱦᱮᱸ ᱫᱚᱦᱚᱭᱮᱱᱟ, ᱞᱟᱹᱰᱩ ᱢᱟ ᱵᱟᱝ ᱮᱢ ᱞᱮᱫᱤᱧᱟᱢ᱾ ᱛᱚ ᱞᱟᱹᱰᱩ ᱡᱚᱢ ᱱᱟᱦᱟᱜ ᱤᱧ ᱪᱟᱞᱟᱜ ᱟᱹᱧ ᱱᱤᱦᱟᱹᱛᱤ᱾ ᱛᱚ ᱤᱱ ᱦᱤᱞᱳᱜ ᱵᱮᱥ ᱞᱮᱠᱟ ᱟᱨ ᱢᱤᱫ ᱡᱚᱠᱷᱟᱱᱮ ᱛᱚᱞᱟᱹᱧ ᱢᱮ᱾ ᱦᱮᱯᱤ? ᱟᱨ ᱛᱮᱦᱮᱧ ᱞᱟᱹᱜᱤᱫ ᱫᱚ ᱱᱤᱱᱟᱹᱜ ᱜᱮ, ᱟᱹᱰᱤ ᱞᱚᱝ ᱵᱷᱤᱰᱤᱭᱳ ᱦᱩᱭᱮᱱ ᱛᱟᱹᱞᱤᱧᱟ᱾ ᱛᱚ ᱟᱯᱮ ᱦᱚᱸ ᱵᱮᱥ ᱞᱮᱠᱟ ᱨᱟᱠᱷᱟ ᱵᱚᱱᱫᱷᱚᱱ ᱯᱟᱞᱚᱱ ᱦᱩᱭ ᱟᱠᱟᱫ ᱯᱮ ᱟᱥᱟᱭᱮᱫᱼᱟ ᱞᱮ᱾ ᱛᱚ ᱱᱚᱝᱠᱟ ᱜᱮ ᱵᱷᱟᱭ ᱵᱳᱱ ᱥᱟᱹᱜᱟᱹᱭ ᱥᱚᱫᱟ ᱵᱮᱲᱮ ᱱᱚᱝᱠᱟ ᱜᱮ ᱫᱚᱦᱚ ᱠᱟᱜ ᱯᱮ ᱥᱟᱢᱵᱲᱟᱣ ᱠᱟᱛᱮ᱾ ᱱᱤᱡᱮᱨᱟᱜ ᱵᱳᱱ ᱵᱤᱥᱚᱭ ᱨᱮ, ᱢᱟᱱᱮ ᱟᱞᱮ ᱯᱷᱮᱢᱤᱞᱤ ᱵᱤᱥᱚᱭ ᱨᱮ ᱠᱟᱹᱴᱤᱡ ᱞᱟᱹᱭᱮᱫᱼᱟ ᱞᱤᱧ᱾ ᱛᱚ ᱟᱞᱮ ᱫᱚ ᱯᱮ ᱦᱚᱲ ᱠᱟᱱᱟᱞᱮ, ᱵᱟᱨ ᱵᱚᱭᱦᱟ ᱠᱟᱱᱟᱞᱮ᱾ ᱤᱧ ᱫᱚ ᱡᱷᱚᱛᱚ ᱠᱷᱚᱱ ᱦᱩᱰᱤᱧ, ᱛᱟᱨᱯᱚᱨᱮ ᱫᱟᱫᱟ, ᱟᱨ ᱡᱷᱚᱛᱚ ᱠᱷᱚᱱ ᱥᱮᱬᱟ ᱫᱚ ᱤᱧ ᱫᱟᱹᱭ᱾ ᱟᱨ ᱤᱧ ᱫᱟᱹᱭ ᱥᱟᱞᱟᱜ ᱪᱮᱫ ᱞᱟᱹᱭ ᱜᱮᱭᱟ ᱠᱚ, ᱡᱷᱚᱛᱚ ᱢᱟᱱᱮ ᱤᱧ ᱫᱟᱹᱭ ᱥᱟᱞᱟᱜ ᱯᱨᱟᱭ ᱛᱚ ᱡᱷᱚᱛᱚ ᱦᱚᱲ ᱢᱮᱥᱟᱜ ᱜᱮᱭᱟᱞᱮ᱾ ᱟᱨ ᱤᱧ ᱫᱟᱹᱭ ᱟᱹᱞᱤᱧ ᱵᱟᱨ ᱵᱚᱭᱦᱟ ᱟᱹᱰᱤ ᱡᱳᱨ ᱢᱟᱱᱮ ᱪᱮᱫ ᱞᱟᱹᱭᱟ, ᱜᱤᱫᱽᱨᱟᱹ ᱠᱷᱚᱱ ᱜᱮ ᱟᱹᱞᱤᱧ ᱥᱮᱵᱟ ᱟᱹᱜᱩ ᱟᱠᱟᱫ ᱞᱤᱧᱟᱹ᱾ ᱢᱟᱱᱮ ᱵᱟᱯᱞᱟ ᱫᱷᱟᱹᱵᱤᱡ ᱫᱚ ᱯᱩᱨᱟᱹ ᱟᱡᱤᱡ ᱜᱤᱫᱽᱨᱟᱹ ᱞᱮᱠᱟ ᱜᱮ ᱧᱮᱞ ᱟᱹᱜᱩ ᱟᱠᱟᱫ ᱞᱤᱧᱟᱹ᱾ ᱛᱚ ᱟᱯᱮ ᱢᱟᱱᱮ ᱚᱱᱟ ᱠᱚ ᱵᱷᱤᱰᱤᱭᱳ ᱢᱟ ᱵᱟᱹᱪᱩᱜ, ᱵᱟᱝ ᱞᱟᱹᱭ ᱫᱟᱲᱮᱭᱟᱜ ᱟᱹᱧ᱾ ᱛᱚ ᱯᱨᱟᱭ ᱴᱟᱭᱤᱢ ᱜᱚᱲᱚ ᱦᱚᱸ ᱜᱚᱲᱚ ᱟᱹᱞᱤᱧᱟᱭ, ᱢᱮᱥᱟ ᱦᱚᱸ ᱢᱮᱥᱟᱭ ᱜᱮᱭᱟᱞᱤᱧ᱾ ᱟᱨ ᱢᱟᱱᱮ ᱨᱚᱲ, ᱞᱟᱸᱫᱟ, ᱛᱷᱩᱛᱤ, ᱢᱚᱡᱟ ᱡᱷᱚᱛᱚ ᱠᱤᱪᱷᱩ ᱪᱟᱹᱞᱩᱜ ᱜᱮ ᱛᱟᱹᱞᱤᱧᱟ᱾ ᱟᱨ ᱪᱮᱫ ᱞᱟᱹᱭ ᱜᱮᱭᱟ ᱠᱚ, ᱚᱱᱠᱟ ᱫᱚ ᱵᱟᱝᱟ ᱡᱮ ᱫᱤ ᱠᱟᱱᱟᱭ ᱵᱟᱝ ᱨᱚᱲ ᱜᱮᱭᱟᱞᱤᱧ ᱠᱤ ᱩᱱᱤ ᱫᱚ ᱢᱤᱫᱴᱤᱡ ᱥᱤᱱᱤᱭᱚᱨ ᱠᱟᱱᱟ, ᱚᱱᱠᱟ ᱫᱚ ᱵᱟᱝᱟ᱾ ᱩᱱᱤ ᱦᱚᱸ ᱡᱷᱚᱛᱚ ᱠᱤᱪᱷᱩ ᱥᱮᱭᱟᱨ ᱜᱮᱭᱟᱭ, ᱤᱧ ᱦᱚᱸ ᱡᱷᱚᱛᱚ ᱠᱤᱪᱷᱩ ᱥᱮᱭᱟᱨ ᱜᱤᱭᱟᱹᱧ᱾ ᱟᱞᱮ ᱯᱮ ᱦᱚᱲ ᱵᱷᱤᱛᱤᱨ ᱨᱮ ᱯᱩᱨᱟᱹᱯᱩᱨᱤ ᱡᱷᱚᱛᱚ ᱠᱤᱪᱷᱩ ᱥᱮᱭᱟᱨ ᱯᱩᱨᱟᱹ ᱱᱚᱝᱠᱟ ᱜᱮ ᱪᱟᱹᱞᱩᱜ ᱜᱮᱭᱟ, ᱦᱟᱹᱥᱤ ᱢᱚᱡᱟ ᱦᱚᱲ᱾ ᱟᱨ ᱛᱤᱥ ᱦᱚᱸ ᱡᱩᱫᱤ ᱟᱞᱮ ᱫᱮᱠᱷᱟᱣ ᱯᱮᱭᱟᱹᱧ, ᱡᱩᱫᱤ ᱵᱮᱠᱜᱨᱟᱣᱩᱱᱰ ᱡᱩᱫᱤ ᱠᱮᱢᱮᱨᱟ ᱡᱩᱫᱤ ᱩᱠᱩ ᱠᱟᱛᱮ ᱫᱚᱦᱚᱭᱟᱹᱧ, ᱟᱞᱮ ᱚᱲᱟᱜ ᱦᱚᱲ ᱨᱮ ᱪᱮᱫ ᱪᱟᱹᱞᱩᱜ ᱠᱟᱱᱟ, ᱟᱯᱮ ᱧᱮᱞ ᱫᱟᱲᱮᱭᱟᱜ ᱯᱮ ᱡᱮ ᱚᱠᱚᱭ ᱦᱩᱰᱤᱧ ᱠᱟᱱᱟᱭ, ᱚᱠᱚᱭ ᱥᱮᱬᱟ ᱦᱚᱲ ᱠᱟᱱᱟᱭ᱾ ᱢᱟᱱᱮ ᱟᱞᱮ ᱚᱸᱰᱮ ᱡᱚᱛᱚ ᱱᱟᱹᱠᱤᱱ ᱱᱟᱣᱟ ᱜᱮ ᱦᱮᱡ ᱠᱟᱛᱮ ᱧᱮᱞ ᱠᱮᱜᱼᱟ ᱠᱤᱱ ᱡᱮ ᱱᱩᱠᱩ ᱵᱷᱤᱛᱨᱤ ᱨᱮ ᱵᱟᱵᱟ, ᱫᱟᱫᱟ, ᱫᱤᱫᱤ ᱚᱱᱠᱟ ᱪᱮᱫ ᱦᱚᱸ ᱵᱟᱹᱪᱩᱜ, ᱯᱩᱨᱟᱹ ᱡᱷᱚᱛᱚ ᱯᱷᱨᱟᱝᱠ ᱜᱮᱭᱟ ᱠᱚ, ᱡᱷᱚᱛᱚ ᱢᱟᱱᱮ ᱪᱮᱫ ᱞᱟᱹᱭᱟ ᱠᱚ, ᱵᱷᱟᱭ ᱵᱳᱱ ᱟᱹᱰᱤ ᱡᱳᱨ ᱢᱮᱥᱟᱜ ᱜᱮᱭᱟ ᱠᱚ᱾ ᱛᱚ ᱚᱱᱟ ᱡᱤᱱᱤᱥ ᱤᱧ ᱦᱚᱸ ᱠᱟᱹᱴᱤᱡ ᱪᱩᱞᱩᱝ ᱱᱚᱜᱼᱚᱭ ᱡᱮᱛᱮ ᱤᱢᱳᱥᱚᱱ ᱤᱧ, ᱛᱚ ᱚᱱᱟᱜᱮ ᱤᱧ ᱫᱚ ᱩᱭᱦᱟᱹᱨ ᱠᱤᱫᱟᱹᱧ ᱡᱮ ᱪᱮᱫ ᱞᱟᱹᱭ ᱜᱮᱭᱟ ᱠᱚ, ᱩᱱᱤ ᱥᱟᱞᱟᱜ ᱟᱹᱰᱤ ᱜᱟᱱ ᱴᱟᱭᱤᱢ ᱥᱯᱮᱱᱰ ᱟᱠᱟᱫᱟᱹᱧ, ᱡᱟᱹᱥᱛᱤ ᱵᱟᱝᱟ, ᱛᱟᱦᱚᱸ ᱠᱤᱱᱛᱩ ᱪᱮᱫ ᱞᱟᱹᱭ ᱜᱮᱭᱟ ᱠᱚ, ᱡᱮᱛᱠᱮ ᱴᱟᱭᱤᱢ ᱥᱯᱮᱱᱰ ᱟᱠᱟᱫᱟᱹᱧ, ᱛᱚ ᱟᱹᱰᱤ ᱢᱮᱢᱳᱨᱤ ᱛᱟᱦᱮᱱ ᱜᱮᱭᱟ᱾ ᱟᱨ ᱪᱮᱫ ᱞᱟᱹᱭ ᱜᱮᱭᱟ ᱠᱚ, ᱛᱟᱞᱟ ᱛᱟᱞᱟᱨᱮ ᱪᱷᱟᱲᱚ, ᱤᱢᱳᱥᱚᱱ, ᱱᱤᱛᱚᱜ ᱱᱚᱣᱟ ᱤᱢᱳᱥᱚᱱ ᱵᱟᱦᱟᱱᱟ ᱨᱮ ᱟᱨᱦᱚᱸ ᱪᱮᱫ ᱠᱚᱪᱚᱝ ᱨᱟᱜ ᱠᱚ ᱚᱰᱚᱠᱚᱜᱼᱟ᱾ ᱤᱧ ᱨᱟᱜ ᱵᱟᱝ ᱠᱩᱥᱤ, ᱢᱟᱱᱮ ᱪᱮᱫ ᱞᱟᱹᱭ ᱜᱮᱭᱟ ᱠᱚ, ᱢᱚᱪᱟ ᱠᱷᱚᱱ ᱚᱰᱚᱠᱚᱜᱼᱟ ᱢᱤᱫᱴᱤᱡ ᱤᱢᱯᱨᱮᱥᱚᱱ ᱞᱩᱠ ᱠᱷᱟᱨᱟᱯᱚᱜᱼᱟ ᱥᱮ᱾ ᱛᱚ ᱱᱚᱝᱠᱟ ᱜᱮ ᱫᱟᱹᱭ ᱛᱟᱹᱞᱤᱧᱟᱜ, ᱢᱟᱱᱮ ᱪᱮᱫ ᱞᱟᱹᱭ ᱜᱮᱭᱟ ᱠᱚ, ᱟᱞᱮ ᱪᱮᱫ ᱞᱟᱹᱭ ᱜᱮᱭᱟ ᱠᱚ, ᱵᱷᱟᱭ ᱵᱳᱱ ᱵᱷᱤᱛᱨᱤ ᱨᱮ ᱦᱟᱹᱥᱤ ᱢᱚᱡᱟᱠ ᱛᱟᱦᱮᱱ ᱜᱮᱭᱟ᱾ ᱫᱤ ᱥᱟᱞᱟᱜ ᱦᱚᱸ ᱛᱤᱨᱮ ᱤᱧ ᱦᱚᱸ ᱫᱚᱨᱠᱟᱨ ᱞᱮᱠᱷᱟᱱ ᱤᱧ ᱦᱚᱸ ᱥᱟᱡᱮᱥᱚᱱ ᱮᱢᱟᱭ ᱜᱤᱭᱟᱹᱧ᱾ ᱩᱱᱤ ᱢᱟ ᱡᱷᱚᱛᱚ ᱩᱱᱠᱩ ᱥᱤᱱᱤᱭᱚᱨ ᱥᱮᱬᱟ ᱦᱚᱲ ᱠᱟᱱᱟ ᱠᱚ, ᱢᱟᱱᱮ ᱮᱢ ᱜᱮᱭᱟ ᱠᱚ, ᱛᱟᱦᱚᱸ ᱩᱱᱤ ᱤᱧᱟᱹᱜ ᱠᱟᱛᱷᱟ ᱦᱚᱸ ᱟᱸᱡᱚᱢ ᱜᱮᱭᱟᱭ᱾ ᱛᱚ ᱱᱚᱝᱠᱟ ᱜᱮ ᱢᱮᱥᱟᱜ ᱜᱮᱭᱟᱞᱤᱧ, ᱦᱟᱹᱥᱤ ᱢᱚᱡᱟᱠ ᱛᱟᱦᱮᱱ ᱜᱮᱭᱟ ᱠᱤᱱ᱾ ᱟᱨ ᱱᱩᱠᱤᱱᱟᱜ ᱢᱟ ᱵᱷᱟᱭ ᱵᱳᱱ ᱵᱷᱤᱛᱤᱨ ᱫᱚ ᱵᱟᱝᱟ, ᱩᱱᱠᱤᱱ ᱢᱟ ᱯᱷᱨᱮᱱᱰ ᱞᱮᱠᱟ ᱜᱮ ᱛᱟᱦᱮᱱ ᱜᱮᱭᱟ ᱠᱤᱱ᱾ ᱩᱱᱠᱤᱱᱟᱜ ᱢᱟ ᱛᱤᱥ ᱦᱚᱸ ᱡᱩᱫᱤ ᱫᱮᱠᱷᱟ ᱯᱤᱧ, ᱩᱱᱠᱤᱱ ᱢᱟ ᱛᱟᱯᱟᱢ ᱜᱮᱭᱟ ᱠᱤᱱ᱾ ᱦᱮᱞᱟ᱾ ᱛᱚ ᱱᱤᱛᱚᱜ ᱦᱚᱸ ᱵᱟᱝ ᱪᱟᱵᱟ ᱟᱠᱟᱱᱟ᱾ ᱦᱳᱭ, ᱢᱟᱱᱮ ᱵᱟᱯᱞᱟ ᱯᱚᱨᱮ ᱦᱚᱸ ᱦᱟᱹᱱᱤ ᱦᱚᱸ ᱞᱟᱜᱟᱜ ᱜᱮᱭᱟᱭ᱾ ᱵᱷᱟᱜᱮ, ᱱᱚᱣᱟ ᱵᱷᱤᱛᱨᱤ ᱨᱮ ᱱᱚᱝᱠᱟ ᱜᱮ ᱵᱷᱟᱭ ᱵᱳᱱ ᱵᱷᱤᱛᱨᱤ ᱨᱮ ᱛᱟᱦᱮᱸ ᱫᱚᱨᱠᱟᱨ ᱥᱚᱫᱟ ᱵᱮᱲᱮ, ᱤᱵᱷᱮᱱ ᱵᱟᱯᱞᱟ ᱯᱚᱨᱮ ᱦᱚᱸ, ᱵᱟᱯᱞᱟ ᱢᱟᱲᱟᱝ ᱨᱮᱦᱚᱸ, ᱡᱮ ᱥᱚᱫᱟ ᱵᱮᱲᱮ ᱦᱟᱹᱥᱤ ᱠᱷᱩᱥᱤ ᱛᱟᱦᱮᱱᱟ᱾ ᱛᱤᱱᱟᱹᱝ ᱢᱟᱨᱟᱝ ᱡᱤᱵᱚᱱ ᱛᱟᱵᱚᱱ, ᱪᱮᱫ ᱞᱟᱹᱭ ᱜᱮᱭᱟ ᱠᱚ, ᱞᱟᱭᱤᱯᱷ ᱥᱯᱟᱱ ᱡᱟᱹᱥᱛᱤ ᱵᱟᱝᱟ, 60, 70, 80 ᱢᱮᱠᱥᱤᱢᱟᱢ᱾ ᱱᱮᱛᱟᱨ ᱫᱤᱱ ᱢᱟ ᱡᱟ ᱠᱳᱨᱳᱱᱟ ᱦᱮᱡ ᱠᱟᱱᱟ, ᱡᱟ ᱢᱚᱱᱮ ᱠᱟᱱᱟ ᱟᱨ ᱛᱤᱱᱟᱹᱜ ᱫᱤᱱ ᱵᱟᱧᱪᱟᱣ ᱛᱤᱱᱟᱹᱜ ᱫᱤᱱ ᱵᱟᱧᱪᱟᱣ ᱵᱚᱱ, ᱚᱱᱟᱨᱮ ᱛᱤᱱᱟᱹᱝ ᱨᱟᱹᱜᱤ, ᱛᱤᱱᱟᱹᱝ ᱟᱹᱲᱤᱥ, ᱚᱱᱠᱟ ᱫᱚ ᱵᱟᱝᱟ᱾ ᱡᱷᱚᱛᱚ ᱦᱚᱲ ᱵᱮᱥ ᱞᱮᱠᱟ ᱛᱟᱦᱮᱱ ᱯᱮ, ᱵᱮᱥ ᱞᱮᱠᱟ ᱢᱮᱥᱟᱜ ᱯᱮ᱾ ᱟᱨ ᱪᱮᱫ ᱞᱟᱹᱭ ᱜᱮᱭᱟ ᱠᱚ, ᱱᱤᱱᱟᱹᱜ ᱜᱮ᱾ ᱦᱚᱸ ᱱᱤᱦᱟᱹᱛᱤ ᱠᱚᱢᱮᱱᱴ ᱨᱮ ᱞᱟᱹᱭ ᱯᱮ ᱱᱟ ᱡᱮ ᱟᱯᱮ ᱪᱮᱫ ᱞᱮᱠᱟᱛᱮ ᱠᱟᱴᱟᱣ ᱟᱯᱮ ᱛᱮᱦᱮᱧᱟᱜ ᱫᱤᱱ, ᱟᱨ ᱟᱯᱮ ᱦᱚᱸ ᱛᱤᱱᱟᱹᱜ ᱵᱷᱟᱭ ᱵᱳᱱ ᱠᱟᱱᱟ ᱯᱮ, ᱱᱚᱣᱟ ᱠᱚ ᱞᱟᱹᱭ ᱫᱟᱲᱮᱭᱟᱜᱼᱟ ᱯᱮ᱾ ᱛᱚ ᱟᱹᱞᱤᱧ ᱱᱤᱦᱟᱹᱛᱤ ᱟᱯᱮᱭᱟᱜ ᱠᱚᱢᱮᱱᱴ ᱫᱚ ᱯᱟᱲᱦᱟᱣ ᱜᱮᱭᱟᱞᱤᱧ, ᱟᱯᱮ ᱦᱚᱸ ᱵᱟᱰᱟᱭ ᱜᱮᱭᱟ ᱯᱮ, ᱟᱹᱞᱤᱧ ᱫᱚ ᱠᱚᱢᱮᱱᱴ ᱫᱚ ᱵᱟᱹᱞᱤᱧ ᱥᱠᱤᱯ ᱜᱮᱭᱟᱞᱤᱧ, ᱡᱷᱚᱛᱚ ᱦᱚᱲᱟᱜ ᱠᱚᱢᱮᱱᱴ ᱫᱚ ᱯᱨᱟᱭ ᱨᱤᱯᱞᱟᱭ ᱠᱟᱹᱴᱤᱡ ᱪᱩᱞᱩᱝ ᱯᱚᱥᱤᱵᱚᱞ ᱵᱟᱝ ᱦᱩᱭ ᱫᱟᱲᱮᱭᱟᱜ ᱠᱟᱱᱟ᱾ ᱛᱚ ᱯᱟᱲᱦᱟᱣ ᱫᱚ ᱯᱟᱲᱦᱟᱣ ᱜᱮᱭᱟᱞᱤᱧ᱾ ᱛᱚ ᱧᱮᱞ ᱠᱮᱜᱼᱟ ᱯᱮ, ᱤᱧ ᱦᱚᱸ ᱪᱮᱫ ᱞᱟᱹᱭᱟᱹᱧ, ᱛᱮᱦᱮᱧ ᱞᱮᱠᱟ ᱫᱤᱱ ᱨᱮ ᱵᱟᱝ ᱪᱟᱞᱟᱣ ᱫᱟᱲᱮ ᱠᱟᱹᱧ, ᱵᱟᱴ ᱤᱧ ᱨᱟᱠᱷᱤ ᱦᱚᱨᱚᱜ ᱠᱟᱛᱮ ᱦᱮᱡ ᱠᱟᱹᱱᱟᱹᱧ ᱟᱨ ᱤᱧᱟᱹᱜ ᱢᱚᱱᱮ ᱚᱱᱠᱟ ᱫᱩᱠᱠᱷᱚ ᱵᱟᱹᱱᱩᱜ ᱛᱤᱧᱟᱹ, ᱠᱟᱨᱚᱱ ᱤᱧ ᱵᱟᱰᱟᱭ ᱜᱤᱧ ᱥᱚᱵ ᱥᱚᱢᱚᱭ ᱤᱧ ᱵᱷᱟᱭ ᱤᱧᱟᱹᱜ ᱯᱟᱥ ᱨᱮᱜᱮ ᱢᱮᱱᱟᱭᱟ᱾ ᱛᱚ ᱴᱷᱤᱠ ᱛᱟᱯᱟᱢ ᱜᱮᱭᱟ᱾ ᱞᱟᱹᱜᱤᱫ᱾ ᱵᱟᱝᱟ, ᱩᱱᱤ ᱦᱩᱰᱤᱧ ᱜᱮᱭᱟᱭ ᱥᱮ, ᱛᱚ ᱮᱠᱷᱚᱱᱳ ᱪᱟᱹᱞᱩᱜ ᱜᱮ ᱛᱟᱹᱞᱤᱧᱟ, ᱟᱹᱞᱤᱧᱟᱜ ᱫᱚ ᱴᱚᱢ ᱡᱮᱨᱤ ᱞᱮᱠᱟ ᱮᱠᱷᱚᱱᱳ ᱪᱟᱹᱞᱩᱜ ᱜᱮᱭᱟ᱾ ᱚᱱᱟ ᱛᱟᱦᱮᱸ ᱫᱚᱨᱠᱟᱨ, ᱤᱧ ᱦᱚᱸ ᱠᱩᱥᱤᱭᱟᱜ ᱜᱤᱭᱟᱹᱧ᱾ ᱛᱚ ᱪᱚᱞᱚ ᱢᱟ ᱛᱚᱵᱮ ᱡᱷᱚᱛᱚ ᱦᱚᱲ ᱵᱮᱥᱛᱮ ᱱᱟᱯᱟᱭ ᱛᱮ ᱛᱟᱦᱮᱱ ᱯᱮ, ᱡᱷᱚᱛᱚ ᱦᱚᱲ ᱦᱟᱹᱥᱤ ᱠᱷᱩᱥᱤ ᱛᱟᱦᱮᱱ ᱯᱮ, ᱡᱮ ᱡᱟᱨ ᱵᱷᱟᱭ ᱵᱳᱱ ᱥᱟᱞᱟᱜ ᱵᱮᱥ ᱞᱮᱠᱟ ᱨᱤᱞᱮᱥᱚᱱ ᱨᱮ ᱛᱟᱦᱮᱱ ᱯᱮ᱾ ᱟᱨ ᱪᱚᱞᱚ ᱛᱚᱵᱮ ᱴᱟᱴᱟ ᱵᱟᱭ ᱵᱟᱭ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱱᱚᱰᱮ ᱜᱮ ᱢᱩᱪᱟᱹᱫ ᱠᱮᱭᱟᱞᱤᱧ᱾ ᱵᱮᱥ ᱞᱮᱠᱟ᱾ ᱦᱮᱯᱤ ᱨᱟᱠᱥᱟ ᱵᱚᱱᱫᱷᱚᱱ, ᱴᱟᱴᱟ᱾